ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱥᱮᱴᱮᱨᱮᱫ ᱟᱹᱧ, ᱱᱚᱣᱟ ᱵᱷᱤᱰᱤᱭᱳ ᱦᱩᱭᱩᱜ ᱠᱟᱱᱟ ᱡᱮ ᱴᱤᱠᱴᱚᱠ ᱡᱟᱦᱟᱸ ᱵᱚᱱᱫ ᱟᱠᱟᱱᱟ, ᱚᱱᱟ ᱵᱚᱫᱚᱞ ᱛᱮ ᱡᱟᱦᱟᱸ ᱟᱵᱚ ᱤᱱᱰᱤᱭᱟ ᱨᱮ ᱵᱮᱱᱟᱣ ᱟᱠᱟᱱᱟ, ᱛᱚ ᱚᱱᱟ ᱮᱯ ᱦᱩᱭᱩᱜ ᱠᱟᱱᱟ ᱪᱤᱝᱜᱟᱨᱤ ᱮᱯ᱾ ᱚᱱᱟ ᱪᱤᱝᱜᱟᱨᱤ ᱮᱯ ᱟᱯᱮ ᱪᱮᱫ ᱞᱮᱠᱟ ᱯᱮ ᱤᱭᱩᱡᱟ, ᱚᱱᱟ ᱤᱫᱤ ᱠᱟᱛᱮ ᱜᱮ ᱟᱹᱞᱤᱧ ᱞᱤᱧ ᱞᱟᱹᱭ ᱟᱠᱟᱫ ᱯᱮᱭᱟ ᱱᱚᱣᱟ ᱵᱷᱤᱰᱤᱭᱳ ᱨᱮ᱾ ᱛᱚ ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱯᱮ, ᱪᱮᱫ ᱞᱮᱠᱟ ᱟᱯᱮ ᱪᱤᱝᱜᱟᱨᱤ ᱮᱯ ᱯᱮ ᱤᱭᱩᱡᱟ ᱴᱤᱠᱴᱚᱠ ᱵᱚᱫᱚᱞ ᱛᱮ᱾ ᱛᱚ ᱫᱮᱞᱟ ᱵᱚ, ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱮ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱮ᱾ ᱛᱚ ᱯᱷᱨᱮᱱᱰ, ᱫᱮᱞᱟ ᱵᱚ ᱢᱟᱲᱟᱝ ᱥᱮᱫ ᱵᱷᱤᱰᱤᱭᱳ ᱧᱮᱞ ᱢᱮ᱾ ᱯᱷᱨᱮᱱᱰ, ᱛᱚ ᱫᱮᱞᱟ ᱵᱚ ᱟᱯᱮ ᱯᱞᱮ ᱥᱴᱳᱨ ᱨᱮ ᱥᱮᱱ ᱠᱟᱛᱮ ᱪᱤᱝᱜᱟᱨᱤ ᱮᱯ, ᱛᱚ ᱟᱯᱮ ᱧᱟᱢᱟᱯᱮ ᱯᱮᱭᱟ᱾ ᱛᱚ ᱯᱮᱭᱟ ᱠᱷᱚᱱᱟᱜ ᱚᱠᱟ ᱵᱮᱥ ᱮᱯ ᱠᱟᱱᱟ, ᱚᱠᱟ ᱵᱮᱥ ᱡᱮ ᱟᱯᱮ ᱤᱭᱩᱡᱽ ᱟᱯᱮ, ᱛᱚ ᱚᱱᱟ ᱮᱯ ᱤᱫᱤ ᱠᱟᱛᱮᱧ ᱞᱟᱹᱭ ᱟᱵᱚᱱᱟ᱾ ᱛᱚ ᱯᱮᱭᱟ ᱠᱷᱚᱱᱟᱜ ᱵᱟᱪᱷᱟᱣ ᱯᱮ, ᱞᱟᱹᱭ ᱟᱯᱮᱭᱟᱹᱧ ᱡᱮ ᱚᱠᱟ ᱵᱮᱥ ᱮᱯ ᱠᱟᱱᱟ᱾ ᱛᱚ ᱯᱩᱭᱞᱩ ᱟᱵᱚ ᱪᱤᱝᱜᱟᱨᱤ, ᱡᱟᱦᱟᱸ ᱚᱨᱤᱡᱤᱱᱟᱞ ᱪᱤᱝᱜᱟᱨᱤ, ᱛᱚ ᱧᱮᱞ ᱢᱟ, ᱱᱚᱣᱟ ᱱᱚᱝᱠᱟ ᱤᱱᱴᱟᱨᱯᱷᱮᱥ ᱟᱯᱮ ᱯᱮ ᱧᱟᱢᱟ᱾ ᱛᱚ ᱱᱚᱣᱟ ᱟᱵᱚ ᱯᱞᱮ ᱟᱵᱚ ᱵᱷᱤᱰᱤᱭᱳ᱾ ᱛᱚ ᱯᱞᱮ ᱞᱮᱠᱷᱟᱱ ᱛᱚ ᱱᱚᱝᱠᱟᱭ ᱧᱟᱢᱚᱜ ᱠᱟᱱᱟ᱾ ᱛᱚ ᱧᱮᱞ ᱢᱟ, ᱱᱚᱰᱮ ᱞᱟᱭᱤᱠ, ᱢᱮᱥᱮᱡᱽ, ᱦᱳᱣᱟᱴᱥᱚᱯ, ᱥᱮᱭᱟᱨ, ᱟᱨᱜᱮ ᱱᱚᱰᱮ ᱚᱯᱥᱚᱱ ᱟᱨᱜᱮ ᱢᱤᱫᱴᱤᱡ ᱛᱟᱦᱮᱸ ᱠᱚᱜᱼᱟ᱾ ᱛᱚ ᱚᱱᱟ ᱱᱤᱛᱚᱝ ᱟᱹᱣᱨᱤ ᱠᱚ ᱮᱠᱴᱤᱵᱷᱟ᱾ ᱛᱚ ᱱᱚᱣᱟ ᱱᱤᱛᱚᱝ ᱪᱟᱹᱞᱩ ᱟᱠᱟᱱ ᱜᱮᱭᱟ ᱠᱟᱹᱢᱤ, ᱠᱚᱢᱯᱞᱤᱴ, ᱯᱩᱨᱟᱹ ᱠᱚᱢᱯᱞᱤᱴ ᱠᱟᱹᱢᱤ ᱟᱹᱣᱨᱤ ᱦᱩᱭᱩᱜᱼᱟ, ᱛᱚ ᱪᱟᱹᱞᱩ ᱟᱠᱟᱱ ᱜᱮᱭᱟ᱾ ᱛᱚ ᱱᱚᱣᱟ ᱟᱵᱚ ᱟᱡ ᱛᱤᱱᱟᱹᱜ ᱯᱳᱥᱴ ᱟᱠᱟᱫᱼᱟ, ᱢᱟᱱᱥᱤ ᱜᱩᱯᱛᱟ, ᱛᱚ ᱯᱳᱥᱴ ᱟᱠᱟᱫᱼᱟᱭ, ᱯᱷᱚᱞᱳᱣᱟᱨ ᱢᱮᱱᱟᱜ ᱠᱚᱣᱟ 510᱾ ᱛᱚ ᱢᱤᱫᱴᱤᱡ ᱵᱷᱤᱰᱤᱭᱳ ᱜᱮ ᱟᱡ ᱮ ᱯᱳᱥᱴ ᱟᱠᱟᱫᱼᱟ᱾ ᱛᱚ ᱯᱷᱨᱮᱱᱰ, ᱱᱚᱣᱟ ᱛᱚ ᱱᱚᱝᱠᱟ ᱤᱱᱴᱟᱨᱯᱷᱮᱥ ᱦᱤᱡᱩᱜ ᱠᱟᱱᱟ᱾ ᱤᱱᱟᱹ ᱥᱟᱶᱛᱮ ᱱᱚᱰᱮ ᱱᱤᱭᱩᱡᱽ ᱦᱚᱸ ᱧᱟᱢᱚᱜ ᱠᱟᱱᱟ, ᱯᱷᱚᱨ ᱤᱭᱩ, ᱡᱟᱦᱟᱸ ᱟᱯᱮ ᱯᱮ ᱯᱳᱥᱴ ᱠᱟᱜᱼᱟ, ᱯᱷᱚᱞᱳᱭᱤᱝ, nation, state, sport, entertainment, world, business, technology, city, health, lifestyle, travel᱾ ᱛᱚ ᱤᱱᱟᱹᱜ ᱟᱯᱮ ᱯᱮ ᱧᱟᱢᱮᱜᱼᱟ᱾ ᱮᱸᱰᱮᱠᱷᱚᱱ ᱛᱮ ᱱᱚᱰᱮ ᱞᱟᱛᱟᱨ ᱨᱮ ᱢᱮᱱᱟᱜᱼᱟ ᱥᱮᱴᱤᱝ, ᱥᱮᱴᱤᱝ ᱨᱮ ᱠᱞᱤᱠ ᱠᱟᱛᱮ ᱛᱚ ᱱᱚᱰᱮ ᱟᱯᱮ ᱡᱟᱦᱟᱸ ᱮᱠᱟᱣᱩᱱᱴ ᱯᱮ ᱠᱷᱩᱞᱟᱹ ᱠᱟᱜᱼᱟ, ᱱᱚᱰᱮ ᱮᱠᱟᱣᱩᱱᱴ ᱟᱨ ᱱᱚᱰᱮ ᱞᱟᱛᱟᱨ ᱨᱮ ᱛᱟᱦᱮᱸ ᱠᱚᱜᱼᱟ ᱡᱮ ᱱᱤᱭᱩᱡᱽ ᱪᱮᱱᱮᱞ ᱠᱚ, ᱠᱮᱴᱮᱜᱚᱨᱤ ᱪᱮᱱᱮᱞ, ᱵᱞᱚᱜ ᱪᱮᱱᱮᱞ, ᱚᱱᱠᱟ ᱟᱯᱮ ᱯᱮ ᱧᱟᱢᱟ᱾ ᱛᱚ ᱱᱤᱛᱚᱝ ᱮᱰ ᱱᱮᱢ ᱨᱮ ᱠᱞᱤᱠ ᱠᱟᱛᱮ ᱱᱚᱰᱮ ᱨᱮᱡᱤᱥᱴᱟᱨ ᱦᱩᱭᱩᱜᱼᱟ, ᱠᱚᱱᱴᱤᱱᱤᱭᱩ ᱨᱮ ᱠᱞᱤᱠᱟ᱾ ᱠᱚᱱᱴᱤᱱᱤᱭᱩ ᱨᱮ ᱠᱞᱤᱠ ᱠᱟᱛᱮ ᱱᱚᱰᱮ ᱜᱩᱜᱩᱞ ᱮᱠᱟᱣᱩᱱᱴ ᱛᱮ ᱵᱟ ᱡᱤᱢᱮᱞ ᱮᱠᱟᱣᱩᱱᱴ ᱛᱮ ᱱᱚᱰᱮ ᱞᱚᱜᱤᱱ ᱦᱩᱭᱩᱜᱼᱟ᱾ ᱛᱚ ᱮᱸᱰᱮ ᱠᱷᱚᱱ ᱛᱮ ᱱᱚᱰᱮ ᱢᱮᱞ ᱯᱷᱤᱢᱮᱞ ᱮᱢ ᱦᱩᱭᱩᱜᱼᱟ, ᱧᱩᱛᱩᱢ, ᱟᱯᱮᱭᱟᱜ ᱧᱩᱛᱩᱢ ᱯᱮ ᱮᱢᱟ᱾ ᱮᱸᱰᱮ ᱠᱷᱚᱱ ᱛᱮ ᱞᱟᱛᱟᱨ ᱨᱮ ᱛᱟᱨᱟ ᱨᱮᱫᱚ ᱢᱟᱱᱮ ᱪᱮᱫ ᱞᱮᱠᱟᱧ ᱢᱮᱱᱟ, ᱱᱚᱣᱟ ᱟᱯᱰᱮᱴ ᱦᱩᱭᱩᱜ ᱠᱟᱱᱟ ᱥᱟᱸᱜᱮ ᱥᱟᱝ, ᱡᱮ ᱞᱟᱛᱟᱨ ᱨᱮ ᱤᱱᱵᱷᱟᱭᱤᱴ ᱠᱳᱰ ᱛᱟᱦᱮᱸ ᱠᱚᱜ ᱠᱟᱱ ᱛᱟᱦᱮᱸᱫ, ᱯᱩᱨᱟᱹ ᱟᱹᱞᱤᱧ ᱡᱟᱦᱟᱸ ᱞᱤᱧ ᱧᱮᱞᱮᱫᱼᱟ, ᱛᱚ ᱱᱤᱛᱚᱝ ᱵᱟᱹᱪᱩᱜ ᱟᱹᱱᱤᱡ, ᱟᱯᱮ ᱯᱮ ᱧᱮᱞᱮᱫᱼᱟ᱾ ᱟᱹᱞᱤᱧ ᱞᱤᱧ ᱧᱮᱞ ᱞᱮᱫᱼᱟ ᱤᱱᱵᱷᱟᱭᱤᱴ ᱠᱳᱰ ᱛᱟᱦᱮᱸ ᱠᱟᱱᱟ, ᱛᱚ ᱱᱤᱛᱚᱝ ᱟᱹᱞᱤᱧ ᱞᱤᱧ ᱧᱮᱞᱮᱫᱼᱟ, ᱫᱚ ᱢᱟᱲᱟᱝ ᱟᱹᱞᱤᱧ ᱞᱤᱧ ᱧᱮᱞ ᱞᱮᱫᱼᱟ ᱤᱱᱵᱷᱟᱭᱤᱴ ᱠᱳᱰ ᱛᱟᱦᱮᱸ ᱠᱟᱱᱟ, ᱱᱤᱛᱚᱝ ᱟᱹᱞᱤᱧ ᱞᱤᱧ ᱧᱮᱞᱮᱫᱼᱟ ᱤᱱᱵᱷᱟᱭᱤᱴ ᱠᱳᱰ ᱱᱤᱛᱚᱝ ᱵᱟᱹᱪᱩᱜ ᱟᱹᱱᱤᱡ᱾ ᱛᱚ ᱮᱸᱰᱮ ᱠᱷᱚᱱ ᱛᱮ ᱰᱚᱱ ᱨᱮ ᱠᱞᱤᱠᱟ᱾ ᱰᱚᱱ ᱨᱮ ᱠᱞᱤᱠ ᱮᱱ ᱛᱟᱭᱚᱢ ᱡᱮ ᱞᱚᱜᱤᱱ ᱦᱩᱭᱮᱱᱟ, ᱛᱟᱭᱚᱢ ᱟᱯᱮ ᱯᱳᱥᱴ ᱫᱟᱲᱮᱭᱟᱜᱼᱟ ᱯᱮ ᱵᱷᱤᱰᱤᱭᱳ ᱠᱚ᱾ ᱛᱚ ᱱᱚᱣᱟ ᱦᱩᱭᱩᱜ ᱠᱟᱱᱟ ᱚᱨᱤᱡᱤᱱᱟᱞ ᱪᱤᱝᱜᱟᱨᱤ ᱮᱯ ᱠᱟᱱᱟ᱾ ᱛᱚ ᱱᱤᱛᱚᱝ ᱟᱯᱰᱮᱴ ᱪᱟᱹᱞᱩ ᱟᱠᱟᱱ ᱜᱮᱭᱟ, ᱠᱟᱹᱢᱤ ᱪᱟᱹᱞᱩ ᱟᱠᱟᱱ ᱜᱮᱭᱟ, ᱚᱱᱟᱛᱮ ᱯᱩᱨᱟᱹ ᱵᱮᱥ ᱵᱟᱭ ᱪᱟᱹᱞᱩᱜ ᱠᱟᱱᱟ᱾ ᱛᱚ ᱮᱸᱰᱮ ᱠᱷᱚᱱ ᱛᱮ ᱧᱮᱞ ᱢᱮ ᱥᱠᱤᱯ, ᱱᱚᱰᱮ ᱥᱠᱤᱯ ᱦᱚᱸᱯᱮ ᱥᱠᱤᱯ ᱫᱟᱲᱮᱭᱟᱠᱚᱣᱟ, ᱮᱸᱰᱮ ᱠᱷᱚᱱ ᱛᱮ ᱯᱷᱚᱞᱳ ᱦᱚᱸᱯᱮ ᱯᱷᱚᱞᱳ ᱫᱟᱲᱮᱭᱟᱠᱚᱣᱟ᱾ ᱛᱚ ᱡᱩᱫᱤ ᱟᱯᱮ ᱯᱮ ᱯᱷᱚᱞᱳ ᱠᱚᱣᱟ, ᱯᱷᱚᱞᱳ ᱠᱚᱣᱟ ᱯᱮ, ᱡᱩᱫᱤ ᱟᱯᱮ ᱥᱠᱤᱯ ᱟᱯᱮ, ᱥᱠᱤᱯ ᱟᱯᱮ᱾ ᱛᱚ ᱟᱹᱞᱤᱧ ᱥᱠᱤᱯ ᱮᱫᱼᱟ ᱞᱤᱧ᱾ ᱥᱠᱤᱯ ᱠᱮᱫ ᱛᱟᱭᱚᱢ ᱮᱞᱳ ᱦᱩᱭᱩᱜᱼᱟ᱾ ᱯᱨᱚᱯᱷᱟᱭᱤᱞ ᱥᱮᱴᱤᱝ ᱨᱮ ᱠᱞᱤᱠᱟ᱾ ᱯᱨᱚᱯᱷᱟᱭᱤᱞ ᱥᱮᱴᱤᱝ ᱨᱮ ᱛᱚ ᱟᱹᱞᱤᱧᱟᱜ ᱯᱨᱚᱯᱷᱟᱭᱤᱞ ᱚᱞᱨᱮᱰᱤ ᱵᱮᱱᱟᱣ ᱦᱩᱭᱱᱟ᱾ ᱧᱮᱞ ᱢᱮ, ᱵᱮᱱᱟᱣ ᱦᱩᱭᱱᱟ, my gallery, draft, my post᱾ ᱛᱚ ᱟᱹᱞᱤᱧ ᱮᱰᱤᱴ your profile ᱨᱮ ᱠᱞᱤᱠ ᱮᱫᱼᱟ ᱞᱤᱧ᱾ ᱮᱸᱰᱮ ᱠᱷᱚᱱ ᱛᱮ ᱱᱚᱰᱮ ᱟᱹᱞᱤᱧ ᱞᱤᱧ ᱮᱰᱤᱴᱟ᱾ ᱯᱷᱳᱴᱳ ᱨᱮᱵᱚ ᱠᱞᱤᱠᱟ, ᱱᱚᱣᱟ ᱯᱷᱳᱴᱳ ᱨᱮᱵᱚ ᱠᱞᱤᱠᱟ, ᱮᱸᱰᱮ ᱠᱷᱚᱱ ᱛᱮ ᱟᱵᱚ ᱱᱚᱰᱮ ᱯᱷᱳᱴᱳ ᱵᱚ ᱥᱤᱞᱮᱠᱴᱟ᱾ ᱦᱩᱭᱱᱟ᱾ ᱮᱸᱰᱮ ᱠᱷᱚᱱ ᱛᱮ ᱱᱚᱰᱮ ᱱᱤᱠ ᱱᱮᱢ, ᱱᱚᱰᱮ ᱟᱵᱚ ᱪᱮᱫ ᱧᱩᱛᱩᱢ ᱵᱚ ᱮᱢᱟ, ᱤᱭᱩᱡᱟᱨ ᱱᱮᱢ᱾ ᱛᱚ ᱤᱭᱩᱡᱟᱨ ᱱᱮᱢ ᱱᱚᱰᱮ ᱟᱵᱚ ᱵᱚ ᱮᱢᱟ ᱥᱟᱱᱛᱟᱲᱤ ᱠᱨᱤᱭᱮᱴᱤᱵᱷᱤᱴᱤ, ᱳᱠᱮ ᱟᱵᱚ᱾ User name update successful. ᱛᱚ ᱮᱸᱰᱮ ᱠᱷᱚᱱ ᱛᱮ ᱧᱩᱛᱩᱢ ᱛᱟᱦᱮᱱᱟ ᱚᱥᱳᱠ, ᱚᱱᱟ ᱞᱟᱛᱟᱨ ᱨᱮ ᱟᱵᱚ ᱰᱮᱴ ᱚᱯᱷ ᱵᱟᱨᱛᱷ, ᱥᱴᱮᱴᱟᱥ ᱱᱚᱰᱮ ᱟᱵᱚ ᱮᱢᱟᱵᱚ ᱤᱱᱰᱤᱭᱟ᱾ ᱮᱸᱰᱮ ᱠᱷᱚᱱ ᱛᱮ ᱞᱟᱛᱟᱨ ᱨᱮ ᱦᱩᱭᱱᱟ ᱰᱮᱴ ᱚᱯᱷ ᱵᱟᱨᱛᱷ, ᱟᱵᱚ ᱚᱠᱟ ᱰᱮᱴ ᱚᱯᱷ ᱵᱟᱨᱛᱷ ᱨᱮᱵᱚ ᱡᱟᱱᱟᱢ ᱞᱮᱱᱟ, ᱚᱱᱟ ᱱᱚᱰᱮ ᱵᱚ ᱮᱢᱟ᱾ ᱚᱱᱟ ᱠᱟᱹᱢᱤ ᱪᱟᱹᱞᱩ ᱟᱠᱟᱱ ᱜᱮᱭᱟ, ᱠᱚᱢᱯᱞᱤᱴ ᱠᱟᱹᱢᱤ ᱵᱟᱭ ᱦᱩᱭ ᱟᱠᱟᱱᱟ᱾ ᱛᱚ ᱮᱸᱰᱮ ᱠᱷᱚᱱ ᱛᱮ ᱟᱵᱚ ᱱᱚᱰᱮ ᱯᱳᱥᱴ ᱨᱮᱵᱚ ᱠᱞᱤᱠᱟ, ᱡᱟᱦᱟᱸ ᱪᱤᱝᱜᱟᱨᱤ, Allow Chingari to record audio, ᱚᱸᱰᱮ ᱵᱚ ᱠᱞᱤᱠᱟ᱾ ᱤᱱᱟᱹ ᱛᱟᱭᱚᱢ ᱪᱮᱫ ᱦᱤᱡᱩᱜ ᱠᱟᱱᱟ? ᱵᱟᱭ ᱦᱤᱡᱩᱜ ᱠᱟᱱ ᱜᱮᱭᱟ᱾ ᱮᱸᱰᱮ ᱠᱷᱚᱱ ᱛᱮ ᱟᱨᱜᱮ ᱚᱸᱰᱮ ᱜᱮᱵᱚ ᱠᱞᱤᱠᱟ᱾ ᱛᱚ ᱦᱮᱡ ᱮᱱᱟ᱾ ᱛᱚ ᱮᱸᱰᱮ ᱠᱷᱚᱱ ᱛᱮ ᱧᱮᱞ ᱢᱟ, ᱱᱚᱰᱮ ᱪᱮᱛᱟᱱ ᱨᱮ ᱛᱟᱦᱮᱱ ᱠᱟᱱᱟ flash light, turn, filter, time, add media. ᱛᱚ ᱢᱤᱣᱡᱤᱠ ᱦᱚᱸ ᱟᱵᱚ ᱱᱚᱰᱮ ᱵᱚ ᱮᱰ ᱫᱟᱲᱮᱭᱟᱜᱼᱟ᱾ ᱛᱚ ᱱᱚᱰᱮ 0.3x, 0.5x, 2x, 1x, 2x, 3x, ᱚᱱᱠᱟ ᱵᱷᱤᱰᱤᱭᱳ ᱟᱵᱚ ᱵᱚ ᱵᱮᱱᱟᱣ ᱫᱟᱲᱮᱭᱟᱜᱼᱟ᱾ ᱛᱚ ᱱᱚᱰᱮ ᱴᱟᱭᱢᱟᱨ, ᱟᱵᱚ ᱛᱤᱱᱟᱹᱜ ᱴᱟᱭᱤᱢ ᱫᱚᱨᱠᱟᱨ, ᱤᱱᱟᱹᱜ ᱚᱸᱰᱮ ᱤᱭᱟᱹ ᱠᱟᱛᱮ ᱟᱵᱚ ᱱᱚᱰᱮ ᱜᱳ ᱨᱮ᱾ ᱛᱚ ᱥᱴᱟᱨᱴ ᱱᱟᱣ ᱱᱤᱛᱚᱝ ᱪᱟᱹᱞᱩ ᱟᱠᱟᱱᱟ᱾ ᱮᱸᱰᱮ ᱠᱷᱚᱱ ᱛᱮ ᱟᱵᱚ ᱱᱚᱰᱮ ᱮᱰ ᱥᱟᱱᱟ ᱵᱚᱱ ᱠᱷᱟᱱ ᱥᱮᱨᱮᱧ, ᱱᱚᱰᱮ ᱵᱚᱱᱫ ᱠᱟᱛᱮ ᱟᱵᱚ ᱱᱚᱰᱮ ᱮᱰ ᱟᱵᱚ ᱥᱮᱨᱮᱧ᱾ ᱛᱚ ᱱᱮᱠᱥᱴ ᱨᱮᱵᱚ ᱠᱞᱤᱠᱟ᱾ ᱯᱷᱤᱞᱴᱟᱨ ᱠᱚ ᱢᱮᱱᱟᱜᱼᱟ᱾ ᱪᱟᱹᱞᱩ ᱟᱠᱟᱱᱟ᱾ ᱮᱸᱰᱮ ᱠᱷᱚᱱ ᱛᱮ ᱟᱵᱚ ᱱᱚᱰᱮ ᱮᱰ ᱥᱟᱱᱟ ᱵᱚᱱ ᱠᱷᱟᱱ ᱥᱮᱨᱮᱧ᱾ ᱛᱚ ᱥᱟᱣᱩᱱᱰ ᱨᱮᱵᱚ ᱠᱞᱤᱠ ᱠᱮᱫ ᱛᱟᱭᱚᱢ ᱱᱚᱰᱮ ᱧᱮᱞᱚᱜᱼᱟ ᱥᱟᱣᱩᱱᱰ, ᱪᱤᱝᱜᱟᱨᱤ ᱨᱮᱥᱤᱝ, ᱪᱤᱝᱜᱟᱨᱤ ᱦᱚᱴ, ᱩᱨᱤᱭᱟ ᱥᱚᱝ, ᱩᱨᱤᱭᱟ ᱰᱟᱭᱞᱚᱜ, ᱠᱟᱱᱟᱰᱟ ᱰᱟᱭᱞᱚᱜ, ᱠᱟᱱᱟᱰᱟ ᱥᱚᱝ, ᱜᱩᱡᱽᱨᱟᱴᱤ, ᱵᱮᱝᱜᱚᱞᱤ, ᱢᱟᱨᱟᱴᱷᱤ, ᱢᱟᱞᱟᱭᱟᱢ, ᱛᱟᱢᱤᱞ, ᱯᱟᱧᱡᱟᱵᱤ, ᱰᱨᱟᱜᱤᱝ, ᱦᱤᱱᱫᱤ, dance, movie, pet, challenge, funny. My sound ᱨᱮᱵᱚ ᱠᱞᱤᱠ ᱠᱷᱟᱱ ᱫᱚ ᱟᱵᱚ ᱡᱟᱦᱟᱸ ᱜᱮ ᱱᱤᱡᱮᱨᱟᱜ ᱥᱟᱣᱩᱱᱰ ᱛᱟᱦᱮᱸ ᱠᱚᱜᱼᱟ ᱯᱨᱚᱯᱷᱟᱭᱤᱞ ᱨᱮ, ᱡᱮ ᱯᱷᱟᱭᱤᱞ ᱨᱮ, ᱚᱱᱟ ᱥᱟᱣᱩᱱᱰ ᱦᱤᱡᱩᱜᱼᱟ᱾ ᱛᱚ ᱚᱱᱠᱟ ᱠᱟᱛᱮ ᱟᱵᱚ ᱱᱚᱰᱮ ᱥᱟᱣᱩᱱᱰ ᱵᱚ ᱮᱰ ᱠᱮᱜᱼᱟ᱾ ᱱᱤᱛᱚᱝ ᱪᱟᱹᱞᱩ ᱟᱠᱟᱱᱟ᱾ ᱤᱱᱟᱹ ᱠᱟᱛᱮ ᱟᱵᱚ ᱱᱚᱰᱮ ᱟᱵᱚ ᱡᱩᱫᱤ ᱟᱨ ᱚᱱᱟ ᱰᱷᱮᱨ ᱡᱤᱞᱤᱧ ᱵᱚ ᱤᱭᱟᱹ ᱠᱮᱜᱼᱟ, ᱮᱱᱠᱷᱟᱱ ᱜᱮᱫ ᱥᱟᱱᱟ ᱵᱚᱱᱟ, ᱛᱚ ᱟᱵᱚ ᱱᱚᱝᱠᱟ ᱜᱮᱫ ᱦᱚᱸᱵᱚ ᱜᱮᱫ ᱫᱟᱲᱮᱭᱟᱜᱼᱟ᱾ ᱱᱟᱣ ᱱᱤᱛᱚᱝ ᱪᱟᱹᱞᱩ ᱟᱠᱟᱱᱟ᱾ ᱮᱸᱰᱮ ᱠᱷᱚᱱ ᱛᱮ ᱟᱵᱚ ᱥᱮᱵᱷ ᱨᱮᱦᱚᱸ ᱵᱚ ᱥᱮᱵᱷ ᱫᱟᱲᱮᱭᱟᱜᱼᱟ ᱵᱚ᱾ ᱱᱮᱠᱥᱴ ᱨᱮ ᱠᱞᱤᱠ ᱟᱵᱚ᱾ ᱱᱮᱠᱥᱴ ᱨᱮ ᱠᱞᱤᱠ ᱠᱟᱛᱮ ᱱᱚᱰᱮ ᱟᱵᱚ ᱡᱟᱦᱟᱸ ᱴᱤᱠᱴᱚᱠ ᱡᱟᱦᱟᱸ ᱞᱮᱠᱟ ᱵᱚ ᱤᱭᱟᱹᱭᱮᱫ ᱛᱟᱦᱮᱸᱫ ᱚᱱᱠᱟ ᱜᱮ ᱮᱸᱰᱮ ᱠᱷᱚᱱ ᱛᱮ ᱠᱚᱢᱮᱱᱴ, ᱥᱮᱭᱟᱨ, ᱚᱸᱰᱮ ᱴᱤᱠ ᱠᱟᱛᱮ ᱮᱸᱰᱮ ᱠᱷᱚᱱ ᱛᱮ ᱟᱵᱚ ᱱᱚᱰᱮ ᱯᱳᱥᱴ ᱨᱮᱵᱚ ᱠᱞᱤᱠᱟ᱾ ᱯᱳᱥᱴ ᱨᱮᱵᱚ ᱠᱞᱤᱠ ᱞᱮᱠᱷᱟᱱ ᱚᱴᱳᱢᱮᱴᱤᱠ ᱯᱳᱥᱴᱚᱜ ᱠᱟᱱᱟ᱾